ᱥᱟᱱᱟᱢ ᱠᱚᱜᱮ ᱥᱟᱹᱜᱩᱱ ᱫᱟᱨᱟᱢ MS ᱦᱟᱸᱥᱫᱟ ᱥᱟᱱᱛᱟᱲᱤ ᱠᱷᱚᱵᱚᱨ᱾ ᱛᱮᱦᱮᱧ ᱫᱚ ᱥᱟᱠᱨᱟᱛ ᱯᱟᱨᱟᱵᱽ ᱨᱮᱱᱟᱜ ᱵᱮᱡᱷᱟ ᱛᱩᱧ ᱠᱷᱚᱵᱚᱨ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱠᱷᱚᱵᱚᱨ ᱫᱚ ᱦᱩᱭᱩᱜ ᱠᱟᱱᱟ ᱠᱮᱱᱫᱩᱡᱷᱚᱨ ᱡᱤᱞᱟ ᱦᱚᱨᱤᱪᱚᱱᱫᱚᱱᱯᱩᱨ ᱵᱞᱚᱠ ᱴᱟᱝᱜᱽᱨᱤᱭᱟᱯᱟᱲ ᱯᱚᱧᱪᱟᱭᱮᱛ ᱯᱚᱱᱟᱥᱤ ᱡᱷᱚᱨᱚᱱ ᱟᱹᱛᱩ ᱨᱮᱱᱟᱝ ᱠᱟᱱᱟ᱾ ᱟᱨ ᱱᱚᱣᱟ ᱟᱹᱛᱩ ᱨᱮᱫᱚ ᱥᱟᱠᱨᱟᱛ ᱯᱟᱨᱟᱵᱽ ᱨᱮ ᱵᱮᱡᱷᱟ ᱠᱚ ᱛᱩᱧᱟ᱾ ᱟᱨ ᱟᱵᱚ ᱟᱹᱜᱤᱞ ᱦᱟᱯᱲᱟᱢ ᱠᱚ ᱡᱟᱦᱟᱸ ᱞᱮᱠᱟ ᱯᱚᱨᱚᱢᱯᱚᱨᱟ ᱵᱩᱰᱷᱤ ᱜᱟᱹᱲᱤ ᱠᱚ ᱮᱱᱮᱡ ᱟᱠᱚ, ᱚᱱᱟ ᱮᱱᱮᱡ ᱥᱮᱨᱮᱧ ᱠᱚᱦᱚᱸ ᱛᱟᱠᱚ ᱡᱚᱛᱚᱣᱟᱜ ᱠᱚ ᱫᱚᱦᱚ ᱟᱠᱟᱫᱼᱟ ᱢᱮᱱᱛᱮ ᱠᱚ ᱞᱟᱹᱭᱮᱜᱼᱟ᱾ ᱛᱚ ᱫᱮᱞᱟ ᱵᱚᱱ ᱛᱚᱵᱮ ᱚᱱᱟ ᱩᱱᱠᱩ ᱯᱚᱱᱟᱥᱤ ᱡᱷᱚᱨᱚᱱ ᱠᱚᱲᱟ ᱦᱟᱜ ᱢᱚᱪᱟ ᱠᱷᱚᱱ ᱠᱤᱪᱷᱩ ᱵᱚᱱ ᱟᱸᱡᱚᱢᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱩᱰᱷᱟᱱ ᱢᱟᱨᱰᱤ, ᱟᱞᱮᱭᱟᱜ ᱧᱩᱛᱩᱢ ᱯᱚᱱᱟᱥᱤ ᱡᱷᱚᱨᱚᱱ᱾ ᱟᱨ ᱥᱮᱫᱟᱭ ᱠᱷᱚᱱᱟᱜ ᱯᱚᱨᱚᱢᱯᱚᱨᱟ ᱪᱟᱹᱞᱩ ᱟᱠᱟᱱᱟ ᱵᱮᱡᱷᱟ ᱛᱩᱧ᱾ ᱟᱨ ᱦᱚᱞᱟ ᱞᱮ ᱛᱩᱧ ᱠᱮᱜᱼᱟ, ᱵᱟᱞᱮ ᱵᱟᱡᱟᱣ ᱞᱮᱜᱼᱟ, ᱛᱮᱦᱮᱧ ᱞᱮ ᱛᱩᱧᱮᱜᱼᱟ᱾ ᱱᱚᱣᱟ ᱫᱚ ᱱᱟᱦᱟᱜ ᱮᱛᱚᱦᱚᱵ ᱥᱟᱠᱨᱟᱛ ᱯᱟᱨᱟᱵᱽ ᱨᱮ ᱵᱮᱡᱷᱟ ᱠᱚ ᱛᱩᱧ ᱠᱮᱜᱼᱟ, ᱵᱟᱠᱚ ᱵᱟᱡᱟᱣ ᱞᱮᱜᱼᱟ᱾ ᱱᱚᱣᱟ ᱫᱚ ᱫᱚᱥᱟᱨ ᱫᱤᱱ ᱨᱮᱱᱟᱝ ᱪᱤᱛᱨᱚ ᱠᱟᱱᱟ ᱱᱟᱦᱟᱜ᱾ ᱫᱚᱥᱟᱨ ᱫᱤᱱ ᱨᱮ ᱟᱨᱦᱚᱸ ᱠᱚ ᱦᱮᱡ ᱟᱠᱟᱱᱟ ᱵᱮᱡᱷᱟ ᱛᱩᱧ ᱞᱟᱹᱜᱤᱫ ᱛᱮ᱾ ᱛᱚ ᱚᱱᱠᱟᱛᱮ ᱮᱛᱚᱦᱚᱵ ᱫᱤᱱ ᱨᱮ ᱱᱟᱦᱟᱜ ᱯᱮ ᱫᱷᱟᱣ ᱠᱚ ᱛᱩᱧᱟ ᱟᱨ ᱫᱚᱥᱟᱨ ᱢᱟᱦᱟ ᱨᱮᱦᱚᱸ ᱱᱟᱦᱟᱜ ᱯᱮ ᱫᱷᱟᱣ ᱜᱮᱠᱚ ᱛᱩᱧᱟ᱾ ᱡᱩᱫᱤ ᱯᱮ ᱫᱷᱟᱣ ᱛᱩᱧ ᱨᱮᱦᱚᱸ ᱵᱟᱠᱚ ᱵᱟᱡᱟᱣᱟ, ᱮᱱᱠᱷᱟᱱ ᱫᱚ ᱱᱟᱦᱟᱜ ᱱᱚᱣᱟ ᱵᱮᱡᱷᱟ ᱡᱤᱞ ᱫᱚ ᱱᱟᱦᱟᱜ ᱱᱟᱭᱠᱮ ᱜᱮ ᱤᱫᱤ ᱨᱩᱣᱟᱹᱲᱟᱭ ᱢᱮᱱᱛᱮ ᱴᱷᱟᱹᱣᱠᱟᱹ ᱟᱠᱟᱱᱟ᱾ ᱟᱹᱞᱤᱧᱟᱜ ᱧᱩᱛᱩᱢ ᱦᱩᱭᱩᱜ ᱠᱟᱱᱟ ᱥᱟᱭᱵᱟ ᱦᱟᱸᱥᱫᱟ ᱟᱨ ᱟᱹᱛᱩ ᱧᱩᱛᱩᱢ ᱛᱟᱞᱮ ᱯᱚᱱᱟᱥᱤ ᱡᱷᱚᱨᱚ᱾ ᱛᱮᱦᱮᱧ ᱱᱚᱰᱮ ᱵᱮᱡᱷᱟ ᱛᱩᱧ ᱞᱮ ᱚᱰᱚᱠ ᱟᱠᱟᱱᱟ ᱟᱨ ᱱᱟᱦᱟᱜ ᱞᱮ ᱮᱦᱚᱵᱮᱜᱼᱟ ᱱᱤᱛᱚᱜ᱾ ᱚ, ᱱᱚᱣᱟ ᱫᱚ ᱥᱟᱠᱨᱟᱛ ᱢᱟᱲᱟᱝ ᱦᱤᱞᱳᱜ ᱛᱩᱧᱚᱜᱼᱟ ᱪᱮ ᱫᱚᱥᱟᱨ ᱦᱤᱞᱳᱜ ᱛᱩᱧᱚᱜᱼᱟ? ᱢᱟᱲᱟᱝ ᱦᱤᱞᱳᱜ ᱛᱩᱧ ᱵᱟᱞᱮ ᱵᱟᱡᱟᱣ ᱞᱮᱜᱼᱟ, ᱮᱱᱠᱷᱟᱱ ᱫᱚᱥᱟᱨ ᱦᱤᱞᱳᱜ ᱞᱮ ᱱᱤᱛᱚᱜ ᱞᱮ ᱛᱩᱧᱮᱜᱼᱟ᱾ ᱟᱪᱪᱷᱟ, ᱟᱪᱪᱷᱟ᱾ ᱦᱳᱭ᱾ ᱟᱹᱵᱤᱱ ᱫᱚ ᱱᱟᱦᱟᱜ ᱯᱟᱞᱮᱱ ᱱᱟᱭᱠᱮ ᱠᱟᱱᱟ ᱵᱤᱱ? ᱦᱳᱭ, ᱦᱳᱭ, ᱱᱟᱭᱠᱮ ᱠᱟᱱᱟᱞᱤᱧ ᱟᱹᱞᱤᱧ ᱫᱚ᱾ ᱟᱪᱪᱷᱟ, ᱟᱪᱪᱷᱟ᱾ ᱦᱚᱸ᱾ ᱟᱨ ᱱᱚᱣᱟ ᱯᱚᱱᱟᱥᱤ ᱡᱷᱚᱨᱚᱱ ᱫᱚ ᱚᱠᱟ ᱡᱟᱭᱜᱟ ᱨᱮ ᱛᱟᱵᱚᱱ ᱢᱮᱱᱟᱜᱼᱟ? ᱟᱞᱮ ᱱᱚᱣᱟ ᱩᱰᱤ ᱵᱩᱨᱩ ᱠᱚᱪᱟ ᱨᱮ᱾ ᱵᱩᱨᱩ ᱠᱚᱪᱟ ᱨᱮ᱾ ᱱᱚᱣᱟ ᱫᱚ ᱟᱵᱚ ᱠᱮᱱᱫᱩᱡᱷᱚᱨ ᱡᱮᱞᱟ ᱯᱟᱞᱮᱱ ᱩᱲᱤᱥᱥᱟ ᱨᱮᱜᱮ? ᱦᱳᱭ, ᱩᱲᱤᱥᱥᱟ ᱨᱮᱜᱮ᱾ ᱟᱪᱪᱷᱟ, ᱟᱪᱪᱷᱟ᱾ ᱱᱚᱣᱟ ᱫᱚ ᱡᱟᱦᱟᱸ ᱵᱩᱡᱷᱟᱹᱜ ᱠᱟᱱᱟ ᱡᱮ ᱟᱵᱚ ᱚᱱᱟ ᱴᱟᱝᱜᱽᱨᱤᱭᱟᱯᱟᱲᱟ ᱯᱚᱧᱪᱟᱭᱮᱛ ᱨᱮ ᱦᱩᱭᱩᱜ ᱠᱟᱱ ᱞᱮᱠᱟ ᱵᱩᱡᱷᱟᱹᱜ ᱠᱟᱱᱟ᱾ ᱦᱳᱭ, ᱦᱳᱭ, ᱴᱟᱝᱜᱽᱨᱤᱭᱟᱯᱟᱲᱟ ᱯᱚᱧᱪᱟᱭᱮᱛ ᱨᱮᱜᱮ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱡᱟᱦᱳ ᱟᱹᱜᱤᱞ ᱠᱚᱣᱟᱜ ᱯᱚᱨᱚᱢᱯᱚᱨᱟ ᱵᱚᱡᱟᱭ ᱫᱚᱦᱚ ᱟᱠᱟᱫ ᱯᱮ ᱱᱤᱛᱚᱜ ᱫᱷᱟᱹᱨᱤᱡ ᱛᱮ᱾ ᱦᱳᱭ᱾ ᱵᱟᱯᱮ ᱞᱮᱵᱮᱫ ᱞᱟᱸᱰᱷᱚ ᱟᱠᱟᱫᱼᱟ, ᱚᱱᱟ ᱠᱷᱟᱹᱛᱤᱨ ᱤᱧ ᱯᱟᱦᱴᱟ ᱥᱮᱫ ᱠᱷᱚᱱ ᱦᱚᱸ ᱟᱹᱰᱤ ᱟᱹᱰᱤ ᱥᱟᱨᱦᱟᱣ ᱤᱧ ᱮᱢᱮᱜᱼᱟ᱾ ᱟᱨ ᱱᱚᱝᱠᱟ ᱜᱮ ᱛᱟᱵᱚᱱ ᱵᱚᱡᱟᱭ ᱫᱚᱦᱚ ᱠᱟᱜ ᱢᱟ᱾ ᱟᱨ ᱱᱤᱛᱚᱜ ᱫᱚ ᱠᱚᱲᱟ ᱠᱚ ᱟᱜᱼᱥᱟᱨ ᱥᱟᱵ ᱠᱟᱛᱮᱱ ᱛᱩᱧ ᱞᱟᱹᱜᱤᱫ ᱠᱚ ᱥᱚᱡᱚᱜ ᱟᱠᱟᱱᱟ᱾ ᱫᱮᱞᱟ ᱵᱚᱱ ᱛᱚᱵᱮ ᱵᱚᱱ ᱧᱮᱞ ᱠᱚᱣᱟ ᱪᱮᱫ ᱞᱮᱠᱟ ᱠᱚ ᱛᱩᱧᱮᱜᱼᱟ ᱟᱨ ᱚᱠᱚᱭ ᱠᱚᱠᱚ ᱵᱟᱡᱟᱣᱮᱜᱼᱟ, ᱚᱱᱟ ᱠᱚᱜᱮ ᱵᱚᱱ ᱧᱮᱞ ᱥᱟᱸᱜᱮ ᱠᱚᱣᱟ᱾ ᱛᱟᱞᱟᱨᱮ᱾ ᱦᱟᱹᱱᱤ, ᱦᱟᱹᱱᱤ ᱜᱮ? ᱦᱟᱹᱱᱤ ᱛᱟᱞᱟ ᱨᱤᱱᱤᱡ᱾ ᱦᱳᱭ᱾ ᱦᱳᱭ, ᱩᱱᱤ ᱜᱮ᱾ ᱵᱟᱵᱚ ᱜᱟᱱ ᱞᱮᱫ ᱫᱚ ᱯᱟᱹᱴᱤ᱾ ᱦᱚᱸ, ᱟᱹᱰᱤ ᱥᱩᱨ ᱜᱮ ᱧᱩᱨ ᱞᱮᱱᱟ᱾ ᱟᱢᱟᱜ ᱚᱠᱟᱨᱮ ᱥᱚᱜᱮᱭᱮᱱᱟ ᱪᱮ ᱚᱠᱚᱭ ᱠᱚ ᱦᱤᱡᱩᱜ ᱯᱮᱭᱟ, ᱱᱚᱝᱠᱟ ᱯᱮᱭᱟ᱾ ᱢᱟᱭᱟ, ᱮᱱᱮᱡ ᱢᱮ, ᱫᱮᱞᱟ ᱵᱚᱱ ᱴᱩᱨ ᱞᱟᱜᱽᱬᱮ ᱮᱱᱮᱡ ᱵᱚᱱ ᱪᱟᱞᱟᱜᱼᱟ ᱪᱮ ᱵᱟᱝ ᱜᱮ? ᱥᱟᱹᱲᱤ ᱠᱚᱜᱮ ᱧᱟᱢ ᱢᱟ ᱱᱤᱛᱚᱜ ᱫᱚ᱾ ᱥᱟᱹᱲᱤ ᱜᱮ ᱧᱟᱢ ᱢᱟ, ᱫᱮᱞᱟ ᱵᱚᱱ᱾ ᱥᱟᱹᱲᱤ ᱫᱚ ᱡᱮ ᱡᱟᱦᱟᱸ ᱮᱨᱟ ᱦᱟᱜ ᱚᱱᱟ ᱤᱭᱟᱹ ᱨᱮᱦᱚᱸ ᱥᱟᱭᱟ ᱮᱠᱞᱟ ᱨᱮᱦᱚᱸ ᱜᱟᱱᱚᱜ ᱜᱮᱭᱟ᱾ ᱤᱧ ᱫᱚ ᱛᱟᱵᱚᱱ ᱱᱟᱭᱴᱤ ᱡᱚᱢ ᱫᱚ ᱵᱟᱧᱪᱟᱣ ᱞᱮᱠᱟ᱾ ᱟᱨ ᱤᱧ ᱫᱚ ᱱᱟᱭᱴᱤ ᱠᱚᱲᱟ᱾ ᱠᱷᱟᱹᱰᱤᱡ ᱢᱮᱥᱮ᱾ ᱚᱠᱟ ᱵᱚ ᱪᱟᱞᱟᱜᱼᱟ, ᱜᱩᱫᱽᱢᱟ? ᱟᱨ ᱪᱮᱫ? ᱦᱮᱸ, ᱟᱨ ᱚᱱᱟ ᱦᱚᱸ ᱵᱟᱯᱮ ᱞᱟᱹᱭ ᱞᱮᱠᱷᱟᱱ᱾ ᱪᱟᱞᱟᱜ ᱟᱵᱚ᱾ ᱚᱱᱟ ᱠᱚ, ᱦᱟᱱᱟ ᱟᱡᱟᱜ ᱵᱷᱟᱜᱽ ᱠᱚ, ᱱᱚᱣᱟ ᱟᱡᱟᱜ ᱵᱷᱟᱜᱽ ᱚᱠᱟᱢ ᱚᱰᱚᱠ ᱟᱠᱟᱫᱼᱟ? ᱚᱱᱟ ᱢᱟᱲᱟᱝ ᱪᱟᱞᱟᱜ ᱢᱮ᱾ ᱰᱚᱰᱮ ᱢᱟ ᱪᱟᱞᱟᱜ ᱥᱟᱱᱟᱧᱟ, ᱞᱟᱲᱟ ᱵᱟᱦᱟᱞᱟ ᱡᱟ ᱵᱚᱛᱚᱨᱤᱧ ᱵᱩᱡᱷᱟᱹᱣ᱾ ᱢᱟᱹᱡᱷᱤ ᱵᱟᱵᱟ ᱫᱚ ᱚᱠᱟᱭᱮᱱ ᱪᱚ? ᱩᱱᱤ ᱫᱚ ᱢᱟᱹᱡᱷᱤ ᱵᱟᱵᱟ ᱛᱟᱵᱚᱱ᱾ ᱟᱵᱚ ᱜᱮ ᱛᱟᱵᱚᱱ ᱦᱟᱹᱴᱤᱧ ᱧᱟᱢ, ᱟᱢ ᱦᱟᱹᱴᱤᱧ ᱟᱞᱟᱝ ᱠᱤ ᱪᱮᱫ ᱞᱮᱠᱟ ᱚᱱᱟ ᱡᱚᱢ? ᱚᱱᱟ ᱫᱚ ᱦᱳᱭ ᱟᱵᱚ ᱫᱮᱥᱟᱜ ᱠᱟᱱᱟ᱾ ᱫᱮᱥ ᱩᱛᱩ᱾ ᱦᱳᱭ ᱛᱟᱵᱚᱱ᱾ ᱛᱤᱸᱜᱩᱱ ᱱᱟᱢ ᱠᱚ ᱦᱳᱭ᱾ ᱢᱟ ᱵᱷᱟᱹᱭ ᱥᱟᱵ ᱢᱮ ᱛᱟᱵᱚᱱᱟ᱾ ᱫᱮᱥ ᱵᱟᱝ, ᱫᱮᱥ ᱵᱟᱝ᱾ ᱦᱳᱭ᱾ ᱡᱚᱦᱟᱨ ᱵᱟᱲᱟ ᱧᱚᱜ ᱜᱮᱭᱟ ᱠᱚ᱾ ᱢᱟᱥᱮ ᱢᱟᱹᱡᱷᱤ ᱵᱟ, ᱞᱟᱹᱭ ᱢᱮ ᱛᱚ, ᱱᱚᱣᱟ ᱡᱤᱞ ᱢᱟ ᱱᱚᱰᱮ ᱟᱹᱜᱩ ᱠᱮᱜᱼᱟ ᱵᱚᱱ ᱟᱨ ᱵᱚᱱ ᱦᱟᱹᱴᱤᱧ ᱠᱮᱜᱼᱟ, ᱪᱮᱫ ᱞᱮᱠᱟ ᱵᱚᱱ ᱦᱟᱹᱴᱤᱧ ᱠᱮᱜᱼᱟ, ᱛᱚ ᱚᱱᱟ ᱵᱤᱥᱚᱭ ᱛᱮ ᱠᱟᱹᱴᱤᱡ ᱵᱤᱱ ᱞᱟᱹᱭᱟ ᱦᱩᱱᱟᱹᱝ᱾ ᱱᱚᱣᱟ ᱫᱚ ᱦᱩᱭᱩᱜ ᱠᱟᱱᱟ, ᱱᱚᱣᱟ ᱡᱤᱞ ᱟᱹᱜᱩᱭᱮᱱᱟ, ᱱᱚᱣᱟ ᱫᱚ ᱡᱟᱦᱟᱸ ᱱᱟᱜ ᱴᱚᱴᱟ ᱤᱭᱟᱹ ᱛᱩᱧ ᱟᱠᱟᱫᱟ ᱛᱟᱵᱚᱱ ᱥᱤᱸᱫᱩᱨ ᱥᱟᱨ ᱱᱟᱜ᱾ ᱟᱪᱪᱷᱟ, ᱟᱪᱪᱷᱟ᱾ ᱚᱸᱰᱮ ᱠᱷᱚᱱ ᱦᱩᱸᱰᱟᱹᱭᱮᱱᱟ ᱯᱮ ᱴᱷᱮᱱ᱾ ᱦᱮᱸ, ᱦᱮᱸ᱾ ᱟᱨ ᱢᱤᱫ ᱵᱷᱟᱜᱽ ᱮ ᱤᱫᱤ ᱠᱮᱜᱼᱟ ᱩᱱᱤ ᱥᱤᱸᱫᱩᱨ ᱥᱟᱨᱤᱡ ᱱᱟᱜ᱾ ᱦᱮᱸ, ᱦᱮᱸ᱾ ᱪᱟᱯᱟᱞ ᱯᱷᱟᱹᱲᱤ ᱛᱟᱵᱚᱱ᱾ ᱪᱟᱯᱟᱞ ᱯᱷᱟᱹᱲᱤ ᱛᱟᱵᱚᱱ ᱤᱫᱤ ᱠᱮᱜᱼᱟ᱾ ᱟᱨ ᱛᱟᱯᱚᱨᱮ ᱴᱚᱴᱟᱭᱤᱡ ᱢᱟ ᱱᱟᱦᱟᱜ ᱵᱟᱭ ᱚᱰᱚᱠ ᱟᱠᱟᱱᱟ᱾ ᱟᱪᱪᱷᱟ, ᱟᱪᱪᱷᱟ᱾ ᱮᱱᱠᱷᱟᱱ ᱟᱡ ᱮᱠᱞᱟ ᱜᱮ ᱚᱱᱟ ᱫᱚ ᱟᱡ ᱮᱠᱞᱟ ᱜᱮ ᱤᱫᱤ ᱠᱮᱜᱼᱟ ᱚᱱᱟ ᱫᱚ, ᱦᱮᱸ, ᱦᱮᱸ᱾ ᱪᱟᱯᱟᱞ ᱯᱷᱟᱹᱲᱤ ᱫᱚ᱾ ᱦᱮᱸ᱾ ᱟᱨ ᱫᱮᱥ ᱥᱮᱫ ᱱᱟᱦᱟᱜ ᱵᱟᱨ ᱵᱷᱟᱜᱽ ᱞᱮ ᱟᱹᱜᱩ ᱠᱮᱜᱼᱟ᱾ ᱦᱮᱸ, ᱦᱮᱸ᱾ ᱦᱳᱭ, ᱟᱨ ᱟᱡ ᱮ ᱤᱫᱤ ᱠᱮᱜᱼᱟ ᱢᱤᱫ ᱵᱷᱟᱜᱽ᱾ ᱚ ᱦᱚᱸ᱾ ᱦᱳᱭ᱾ ᱟᱨ ᱡᱟᱦᱟᱸ ᱱᱟᱦᱟᱜ ᱧᱮᱞ ᱠᱮᱜᱼᱟ ᱡᱮ ᱯᱮ ᱴᱷᱮᱱ ᱟᱵᱚ ᱢᱟ ᱤᱭᱟᱹᱭᱮᱱᱟ, ᱦᱩᱸᱰᱟᱹᱭᱮᱱᱟ, ᱪᱮ ᱦᱟᱹᱴᱤᱧᱮᱱᱟ, ᱦᱳᱭ᱾ ᱛᱚ ᱢᱤᱫ ᱦᱩᱸᱰᱟᱹ ᱫᱚ ᱢᱟᱹᱡᱷᱤ ᱞᱮᱠᱟᱛᱮ ᱱᱟᱦᱟᱜ ᱮᱢ ᱮᱱᱟ᱾ ᱚᱱᱟ ᱫᱚ ᱢᱟᱹᱡᱷᱤ ᱱᱟᱦᱟᱜ ᱮ ᱤᱫᱤ ᱠᱮᱜᱼᱟ ᱢᱤᱫ ᱦᱩᱸᱰᱟᱹ ᱫᱚ᱾ ᱟᱪᱪᱷᱟ, ᱟᱪᱪᱷᱟ, ᱦᱳᱭ, ᱚᱱᱟ ᱜᱮ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱡᱮ ᱢᱟᱹᱡᱷᱤ ᱢᱤᱫ ᱦᱩᱸᱰᱟᱹᱭ ᱤᱫᱤ ᱠᱮᱜᱼᱟ ᱟᱨ ᱫᱮᱥ ᱢᱤᱫ ᱦᱩᱸᱰᱟᱹ᱾ ᱟᱨ ᱫᱮᱥ ᱢᱤᱫ ᱦᱩᱸᱰᱟᱹ ᱟᱨ ᱢᱟᱹᱡᱷᱤ ᱢᱤᱫ ᱦᱩᱸᱰᱟᱹ, ᱢᱤᱫ ᱦᱩᱸᱰᱟᱹ ᱞᱮ ᱤᱫᱤ ᱠᱮᱜᱼᱟ᱾ ᱦᱮᱸ᱾ ᱟᱨ ᱡᱚ ᱟᱵᱚ ᱥᱤᱸᱫᱩᱨ ᱥᱟᱨ ᱡᱟᱦᱟᱱᱟᱜ ᱤᱫᱤ ᱞᱮᱜᱼᱟ, ᱚᱸᱰᱮ ᱠᱷᱚᱱ ᱡᱚ ᱟᱨᱦᱚᱸᱭ ᱮᱢ ᱨᱩᱣᱟᱹᱲᱟᱫ ᱠᱚᱣᱟ, ᱚᱱᱟ ᱫᱚ ᱪᱮᱫ ᱵᱟᱠᱷᱨᱟᱭ ᱮᱢ ᱨᱩᱣᱟᱹᱲᱟᱫ ᱠᱚᱣᱟ? ᱚᱱᱟ ᱫᱚ ᱫᱮᱥ ᱵᱟᱠᱷᱨᱟ ᱟᱨᱦᱚᱸ ᱮᱢ ᱨᱩᱣᱟᱹᱲᱟᱫ ᱠᱚᱣᱟ᱾ ᱚᱱᱟ ᱫᱚ ᱡᱟᱦᱟᱸ ᱱᱟᱜ ᱫᱮᱥ ᱨᱤᱱ ᱡᱟᱦᱟᱸ ᱠᱚ ᱡᱷᱚᱜᱽᱲᱟ ᱛᱟᱵᱚ᱾ ᱵᱷᱟᱜᱽ ᱱᱟᱜ ᱩᱛᱩ ᱯᱷᱩᱲᱩᱜ ᱞᱮᱠᱟᱭ ᱮᱢᱟᱫ ᱠᱚᱣᱟ ᱚᱱᱟ ᱫᱚ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱨ ᱛᱮᱦᱮᱧ ᱱᱚᱣᱟ ᱠᱚ ᱧᱮᱞ ᱠᱮᱜᱼᱟ ᱟᱨ ᱱᱚᱣᱟ ᱠᱚ ᱡᱚ ᱟᱵᱚ ᱱᱚᱣᱟ ᱥᱟᱶᱛᱟ ᱥᱚᱢᱟᱡᱽ ᱨᱮ ᱡᱟᱦᱟᱸ ᱞᱮᱠᱟ ᱛᱟᱦᱮᱱ ᱯᱟᱹᱦᱤᱞ ᱠᱷᱚᱱ ᱠᱚ ᱪᱟᱹᱞᱩ ᱟᱹᱜᱩ ᱞᱮᱜᱼᱟ ᱛᱟᱦᱮᱱ, ᱡᱚ ᱚᱱᱟ ᱟᱯᱮ ᱯᱚᱨᱚᱢᱯᱚᱨᱟ ᱯᱮ ᱵᱟᱡᱟᱭ ᱫᱚᱦᱚ ᱟᱠᱟᱫᱼᱟ, ᱚᱱᱟ ᱠᱷᱟᱹᱛᱤᱨ ᱛᱮᱦᱮᱧ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ᱾ ᱟᱨ ᱱᱚᱝᱠᱟ ᱜᱮ ᱛᱟᱵᱚᱱ ᱱᱚᱣᱟ ᱟᱹᱜᱤᱞ ᱠᱚᱣᱟᱜ ᱨᱟᱭᱱᱤᱛ ᱛᱟᱵᱚᱱ ᱫᱚᱦᱚ ᱠᱟᱜ ᱯᱮ ᱛᱟᱵᱚᱱ᱾ ᱟᱨ ᱡᱟᱦᱟᱸᱭ ᱠᱚ ᱵᱟᱠᱚ ᱠᱚᱨᱟᱣᱮᱫᱼᱟ ᱠᱚ, ᱩᱱᱠᱩ ᱞᱟᱹᱜᱤᱫ ᱟᱯᱮ ᱪᱮᱫ ᱯᱮ ᱢᱮᱱᱟ ᱛᱟᱵᱚᱱ? ᱵᱟᱝᱟ, ᱚᱱᱟ ᱫᱚ ᱩᱱᱠᱩ ᱦᱚᱸᱠᱚ ᱠᱚᱨᱟᱣ ᱢᱟᱜᱮ, ᱱᱚᱣᱟ ᱞᱮᱠᱟᱜᱮ ᱱᱚᱣᱟ ᱡᱚ ᱟᱹᱜᱤᱞᱟᱜ ᱡᱟᱦᱟᱸ ᱟᱫᱚᱜ ᱠᱟᱱᱟ, ᱱᱚᱣᱟ ᱫᱚ ᱱᱤᱦᱟᱹᱛᱤ ᱠᱚ ᱠᱚᱨᱟᱣ ᱢᱟ, ᱱᱚᱝᱠᱟ ᱜᱮ ᱵᱮᱡᱷᱟ ᱠᱚ ᱛᱩᱧ ᱢᱟ᱾ ᱟᱨ ᱱᱚᱝᱠᱟ ᱜᱮ ᱱᱚᱣᱟ ᱟᱵᱚ ᱯᱚᱨᱚᱢᱯᱚᱨᱟ ᱛᱟᱦᱮᱸ ᱫᱚᱦᱚᱜ ᱢᱟ᱾ ᱟᱨ ᱟᱹᱜᱤᱞ ᱦᱟᱯᱲᱟᱢ ᱠᱷᱚᱱ ᱡᱟᱦᱟᱸ ᱜᱟᱸᱴᱠᱮ ᱞᱮᱠᱟ ᱠᱚ ᱵᱟᱹᱜᱤ ᱦᱚᱴᱚ ᱟᱠᱟᱫᱼᱟ, ᱱᱚᱣᱟ ᱫᱚ ᱱᱤᱦᱟᱹᱛᱤ ᱟᱨᱵᱚᱱ ᱠᱚᱨᱟᱣ ᱢᱟᱜᱮ᱾ ᱟᱹᱰᱤ ᱟᱹᱰᱤ ᱥᱟᱨᱦᱟᱣ᱾ ᱦᱳᱭ, ᱱᱤᱱᱟᱹᱜ ᱢᱮᱱ ᱠᱟᱛᱮ ᱜᱮ ᱟᱹᱞᱤᱧ ᱫᱚ ᱱᱚᱜᱼᱚᱭ ᱞᱤᱧ ᱛᱟᱦᱮᱱ ᱠᱟᱱᱟ ᱢᱟ᱾